ᱡᱚᱛᱚ ᱠᱚ ᱡᱤᱥᱩ ᱢᱟᱨᱟᱝ᱾ ᱥᱟᱱᱛᱷᱟᱞᱤ ᱛᱮ ᱵᱟᱭᱵᱮᱞ ᱠᱩᱭᱤᱡᱽ ᱮᱥᱟᱦᱟᱠ ᱯᱟᱨᱴ 1᱾ ᱯᱟᱹᱦᱤᱞ ᱯᱨᱚᱥᱱᱚ ᱠᱟᱱᱟ, ᱤᱥᱟᱦᱟᱠ ᱟᱡ ᱵᱟᱵᱟ ᱫᱚ ᱚᱠᱚᱭᱮ ᱛᱟᱦᱮᱸ ᱠᱟᱱᱟ? ᱱᱚᱣᱟ ᱨᱮᱭᱟᱜ ᱡᱚᱵᱟᱵ ᱫᱚ ᱦᱩᱭᱩᱜ ᱠᱟᱱᱟ ᱟᱵᱨᱟᱦᱟᱢ᱾ ᱟᱵᱨᱟᱦᱟᱢ ᱫᱚ ᱤᱥᱟᱦᱟᱠ ᱨᱮᱱ ᱵᱟᱵᱟᱭ ᱛᱟᱦᱮᱸ ᱠᱟᱱᱟ᱾ ᱫᱚᱥᱟᱨ ᱯᱨᱚᱥᱱᱚ, ᱤᱥᱚᱨ ᱫᱚ ᱛᱤᱱ ᱨᱮ ᱥᱟᱨᱟ ᱟᱨ ᱟᱵᱨᱟᱦᱟᱢ ᱛᱟᱹᱠᱤᱱ ᱩᱱᱠᱤᱱ ᱨᱮᱱ ᱦᱚᱯᱚᱱᱮ ᱮᱢᱟᱜ ᱠᱤᱱᱟ? ᱱᱚᱣᱟ ᱨᱮᱭᱟᱜ ᱡᱚᱵᱟᱵ ᱫᱚ ᱠᱟᱱᱟ ᱟᱵᱨᱟᱦᱟᱢᱟᱜ ᱦᱟᱲᱟᱢ ᱩᱢᱮᱨ ᱨᱮ ᱤᱥᱚᱨ ᱫᱚ ᱢᱤᱫᱴᱮᱱ ᱦᱚᱯᱚᱱᱮ ᱮᱢᱟᱜ ᱠᱤᱱᱟ᱾ ᱛᱮᱥᱟᱨ ᱯᱨᱚᱥᱱᱚ, ᱤᱥᱟᱦᱟᱠ ᱨᱮᱱ ᱵᱟᱹᱦᱩ ᱫᱚ ᱚᱠᱚᱭᱮ ᱛᱟᱦᱮᱸ ᱠᱟᱱᱟ? ᱱᱚᱣᱟ ᱨᱮᱭᱟᱜ ᱡᱚᱵᱟᱵ ᱫᱚ ᱠᱟᱱᱟ ᱨᱮᱵᱮᱠᱟ᱾ ᱨᱮᱵᱮᱠᱟ ᱫᱚ ᱤᱥᱟᱦᱟᱠ ᱨᱮᱱ ᱵᱟᱹᱦᱩᱭᱮ ᱛᱟᱦᱮᱸ ᱠᱟᱱᱟ᱾ ᱯᱩᱱᱟᱜ ᱯᱨᱚᱥᱱᱚ, ᱤᱥᱟᱦᱟᱠ ᱫᱚ ᱯᱟᱹᱦᱤᱞ ᱫᱷᱟᱣ ᱟᱡ ᱨᱮᱱ ᱵᱟᱹᱦᱩ ᱥᱟᱶᱛᱮ ᱧᱟᱯᱟᱢ ᱡᱚᱠᱷᱮᱡ ᱚᱠᱟ ᱨᱮᱭᱮ ᱛᱟᱦᱮᱸ ᱠᱟᱱᱟ? ᱱᱚᱣᱟ ᱨᱮᱭᱟᱜ ᱡᱚᱵᱟᱵ ᱫᱚ ᱦᱩᱭᱩᱜ ᱠᱟᱱᱟ ᱢᱤᱫᱴᱮᱱ ᱠᱷᱮᱛ ᱨᱮ᱾ ᱤᱥᱟᱦᱟᱠ ᱫᱚ ᱩᱱ ᱡᱚᱠᱷᱟᱡ ᱢᱤᱫᱴᱮᱱ ᱠᱷᱮᱛ ᱨᱮᱭᱮ ᱛᱟᱦᱮᱸ ᱠᱟᱱᱟ᱾ ᱢᱚᱬᱮᱭᱟᱜ ᱯᱨᱚᱥᱱᱚ, ᱤᱥᱟᱦᱟᱠ ᱫᱚ ᱚᱠᱟ ᱨᱟᱡᱟ ᱥᱟᱶᱛᱮ ᱥᱩᱞᱩᱠ ᱨᱮᱭᱟᱜ ᱮ ᱟᱹᱭᱫᱟᱹᱨᱤᱭᱮ ᱟᱸᱜᱚᱪ ᱠᱮᱫᱟ? ᱱᱚᱣᱟ ᱨᱮᱭᱟᱜ ᱡᱚᱵᱟᱵ ᱫᱚ ᱠᱟᱱᱟ ᱯᱷᱤᱞᱤᱥᱴᱤᱱ ᱨᱮᱱ ᱨᱟᱡᱟ ᱟᱵᱤᱢᱮᱞᱮᱠ ᱛᱩᱞᱩᱡ᱾ ᱤᱥᱟᱦᱟᱠ ᱫᱚ ᱟᱡ ᱨᱮᱱ ᱦᱚᱯᱚᱱ ᱠᱚ ᱢᱩᱫᱽᱨᱮ ᱚᱠᱚᱭᱮ ᱵᱷᱚᱨ ᱧᱟᱢ ᱚᱪᱚᱭᱮ ᱞᱟᱹᱜᱤᱫ ᱮ ᱦᱩᱫᱤᱥ ᱠᱮᱫᱟ? ᱱᱚᱣᱟ ᱨᱮᱭᱟᱜ ᱡᱚᱵᱟᱵ ᱫᱚ ᱦᱩᱭᱩᱜ ᱠᱟᱱᱟ ᱤᱥᱟᱣ᱾ ᱤᱥᱟᱦᱟᱠ ᱫᱚ ᱚᱠᱚᱭᱴᱟᱜ ᱦᱚᱯᱚᱱ ᱛᱩᱞᱩᱡ ᱵᱷᱚᱨ ᱮᱢᱚᱜ ᱞᱟᱹᱜᱤᱫ ᱮ ᱮᱲᱮ ᱚᱪᱚᱭᱮᱱᱟ? ᱱᱚᱣᱟ ᱨᱮᱭᱟᱜ ᱟᱱᱥᱟᱨ ᱫᱚ ᱦᱩᱭᱩᱜ ᱠᱟᱱᱟ ᱡᱮᱠᱚᱵ᱾ ᱤᱥᱟᱦᱟᱠ ᱫᱚ ᱡᱮᱠᱚᱵ ᱴᱷᱮᱱᱮ ᱮᱲᱮ ᱚᱪᱚᱭᱮᱱᱟ ᱟᱨ ᱵᱷᱚᱨ ᱫᱚᱭ ᱤᱫᱤ ᱠᱮᱫᱟ᱾ ᱤᱥᱟᱦᱟᱠ ᱫᱚ ᱪᱮᱫᱟᱜ ᱵᱟᱭ ᱵᱟᱰᱟᱭ ᱫᱟᱲᱮᱭᱟᱫᱟ ᱡᱮ ᱩᱱᱤ ᱫᱚ ᱟᱡ ᱨᱮᱱ ᱦᱚᱯᱚᱱ ᱦᱚᱛᱮᱛᱮ ᱮᱲᱮ ᱚᱪᱚᱜ ᱠᱟᱱᱟ ᱢᱮᱱᱛᱮ? ᱱᱚᱣᱟ ᱨᱮᱭᱟᱜ ᱡᱚᱵᱟᱵ ᱫᱚ ᱠᱟᱱᱟ, ᱮᱱᱛᱮ ᱤᱥᱟᱦᱟᱠ ᱫᱚ ᱟᱹᱰᱤ ᱦᱟᱲᱟᱢ ᱜᱮ ᱛᱟᱦᱮᱸ ᱠᱟᱱᱟ ᱟᱨ ᱩᱱᱤ ᱫᱚ ᱢᱚᱡᱽ ᱛᱮ ᱵᱟᱭ ᱧᱮᱧᱮᱞ ᱠᱟᱱ ᱛᱟᱦᱮᱸ ᱠᱟᱱᱟ᱾ ᱟᱵᱨᱟᱦᱟᱢ ᱫᱚ ᱚᱠᱟ ᱫᱤᱱ ᱨᱮ ᱤᱥᱟᱦᱟᱠ ᱮ ᱠᱷᱟᱛᱱᱟ ᱚᱪᱚ ᱠᱮᱫᱮᱭᱟ? ᱱᱚᱣᱟ ᱨᱮᱭᱟᱜ ᱡᱚᱵᱟᱵ ᱫᱚ ᱦᱩᱭᱩᱜ ᱠᱟᱱᱟ, ᱛᱤᱱ ᱨᱮ ᱩᱱᱤ ᱫᱚ 8 ᱫᱤᱱ ᱨᱮᱱᱮ ᱛᱟᱦᱮᱸ ᱠᱟᱱᱟ, ᱩᱱᱨᱮ ᱟᱵᱨᱟᱦᱟᱢ ᱫᱚ ᱤᱥᱟᱦᱟᱠ ᱮ ᱠᱷᱟᱛᱱᱟ ᱚᱪᱚ ᱠᱮᱫᱮᱭᱟ᱾ ᱤᱥᱟᱦᱟᱠ ᱡᱟᱱᱟᱢᱚᱜ ᱨᱮ ᱟᱵᱨᱟᱦᱟᱢ ᱫᱚ ᱛᱤᱱᱟᱹᱜ ᱩᱢᱮᱨ ᱨᱮᱱᱮ ᱛᱟᱦᱮᱸ ᱠᱟᱱᱟ? ᱱᱚᱣᱟ ᱨᱮᱭᱟᱜ ᱡᱚᱵᱟᱵ ᱫᱚ ᱦᱩᱭᱩᱜ ᱠᱟᱱᱟ 100 ᱥᱮᱨᱢᱟ ᱩᱢᱮᱨ ᱨᱮᱱ᱾ Thank you for watching. God bless you. ᱠᱚᱭᱡᱚᱝ ᱵᱤᱱᱛᱤ ᱵᱟᱠᱷᱨᱟ ᱠᱚᱱᱴᱮᱠᱴ ᱛᱟᱵᱚᱱ ᱯᱮ ᱟᱨ ᱜᱟᱛᱮ ᱠᱚ ᱛᱩᱞᱩᱡ ᱥᱮᱭᱟᱨ ᱛᱟᱵᱚᱱ ᱯᱮ, ᱡᱮᱢᱚᱱ ᱩᱱᱠᱩ ᱦᱚᱸ ᱵᱟᱭᱵᱮᱞ ᱨᱮᱭᱟᱜ ᱠᱟᱛᱷᱟ ᱠᱚ ᱵᱟᱰᱟᱭ ᱟᱨ ᱡᱮᱢᱚᱱ ᱤᱥᱚᱨ ᱩᱱᱠᱩ ᱦᱚᱸᱭ ᱵᱚᱨ ᱠᱚᱢᱟ᱾ ᱡᱚᱛᱚ ᱠᱚ ᱡᱤᱥᱩ ᱢᱟᱨᱟᱝ᱾